ᱵᱞᱮᱢ ᱯᱩᱨᱟᱹᱧ ᱢᱮᱱ ᱩᱛᱟᱹᱨᱚᱜ ᱠᱟᱱᱟ, ᱱᱚᱣᱟ ᱫᱚ ᱱᱚᱰᱮ ᱠᱷᱚᱱ ᱫᱚ ᱚᱪᱚᱜ ᱨᱮᱱᱟᱜ ᱫᱚ ᱞᱟᱹᱠᱛᱤ ᱵᱟᱝ ᱠᱟᱱᱟ᱾ ᱵᱟᱝ ᱚᱪᱚᱜᱚᱜᱼᱟ᱾ ᱟᱨ ᱚᱪᱚᱜ ᱦᱚᱸ ᱵᱟᱝ ᱚᱪᱚᱜᱚᱜᱼᱟ᱾ ᱪᱟᱦᱮ ᱱᱚᱰᱮ ᱦᱟᱹᱨᱭᱟᱹᱲ ᱨᱮᱱ ᱠᱚᱲᱟ ᱥᱮ ᱢᱟᱹᱡᱷᱤ ᱦᱟᱲᱟᱢ ᱠᱚ ᱛᱤᱸᱜᱩᱜᱚᱜ, ᱪᱟᱦᱮ ᱵᱟᱠᱚ ᱛᱤᱸᱜᱩᱜ, ᱦᱟᱢᱮᱥᱟ ᱵᱚᱞᱮ ᱤᱧ ᱫᱚ ᱵᱚᱞᱮ ᱤᱧ ᱢᱚᱛᱚ ᱛᱮᱦᱚᱸᱧ ᱢᱮᱱ ᱠᱟᱫᱟ, ᱱᱚᱣᱟ ᱨᱮ ᱡᱩᱫᱤ ᱟᱯᱮ ᱯᱮ ᱫᱟᱹᱲ ᱨᱮᱦᱚᱸ, ᱤᱧ ᱢᱚᱛᱚ ᱛᱮ ᱱᱚᱣᱟ ᱡᱟᱦᱮᱨ ᱛᱷᱟᱱᱤᱧ ᱤᱭᱟᱹ ᱫᱟᱲᱮᱭᱟᱜᱼᱟ᱾ ᱪᱟᱦᱮ ᱡᱟᱦᱟᱸ ᱛᱤᱱᱟᱹᱜ ᱡᱮᱞᱟ ᱯᱚᱨᱤᱥᱚᱫ ᱥᱮ ᱡᱮᱞᱟ ᱨᱮᱱ, ᱦᱟᱭ ᱠᱳᱨᱴ ᱠᱷᱚᱱ, ᱥᱩᱯᱨᱤᱢ ᱠᱳᱨᱴ ᱠᱷᱚᱱ ᱡᱟᱦᱟᱸᱭ ᱜᱮ ᱥᱟᱦᱮᱵ ᱠᱚ ᱦᱤᱡᱩᱜᱼᱟ, ᱩᱱᱠᱩ ᱥᱟᱢᱱᱮ ᱨᱮ ᱞᱟᱹᱲᱦᱟᱹᱭ ᱠᱟᱛᱮ ᱤᱧ ᱱᱚᱰᱮ ᱛᱟᱦᱮᱸ ᱛᱤᱭᱳᱜᱚᱜᱼᱟ᱾ ᱟᱪᱪᱷᱟ ᱵᱤᱴᱤ, ᱱᱚᱰᱮ ᱱᱟᱥᱮᱱᱟᱜ ᱟᱢᱟᱜ ᱩᱯᱨᱩᱢᱮᱢ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱠᱟᱱᱟ ᱯᱩᱥᱯᱟ ᱢᱟᱨᱟᱱᱰᱤ᱾ ᱤᱧ ᱫᱚᱧ ᱦᱟᱹᱨᱭᱟᱹᱲᱤ ᱨᱮᱱ ᱠᱟᱱᱟ᱾ ᱱᱚᱰᱮ ᱫᱚ ᱟᱞᱮᱭᱟᱜ ᱡᱚᱱᱚᱢ ᱠᱷᱚᱡ ᱜᱮ ᱱᱚᱣᱟ ᱫᱚ ᱡᱟᱦᱮᱨ ᱛᱷᱟᱱ ᱫᱚ ᱧᱮᱞ ᱟᱹᱜᱩ ᱠᱟᱹᱫᱟᱹᱧ᱾ ᱥᱮ ᱤᱧ ᱦᱟᱲᱟᱢᱵᱟ ᱛᱟᱠᱚ ᱠᱷᱚᱡ ᱦᱚᱸ ᱢᱮᱱᱟᱜ ᱜᱮᱭᱟ, ᱵᱚᱞᱮ 1963 ᱨᱮ ᱨᱮᱱᱟᱜ ᱯᱨᱩᱯᱷ ᱠᱷᱚᱡ ᱵᱚᱞᱮᱧ ᱵᱟᱲᱟᱭᱟ᱾ ᱟᱫᱚ ᱱᱤᱛᱚᱜ ᱫᱚ ᱵᱚᱞᱮ ᱵᱷᱤᱛᱨᱤ ᱵᱷᱤᱛᱨᱤ ᱛᱮ ᱟᱭᱢᱟ ᱞᱮᱠᱟᱱ ᱦᱟᱹᱨᱭᱟᱹᱲᱤ ᱨᱮᱱ ᱦᱚᱲ ᱫᱚ ᱞᱟᱞᱚᱪ ᱢᱮᱱᱟᱜ ᱛᱟᱠᱚᱣᱟ, ᱱᱤᱛ ᱠᱷᱚᱱ ᱫᱚ ᱵᱟᱝ, ᱥᱮᱫᱟᱭ ᱠᱷᱚᱱ ᱜᱮ ᱢᱮᱱᱟᱜ ᱛᱟᱠᱚᱣᱟ᱾ ᱟᱨ ᱱᱤᱛᱚᱜ ᱫᱚ ᱵᱚᱞᱮ ᱱᱚᱝᱠᱟ ᱠᱚ ᱤᱭᱟᱹ ᱠᱟᱹᱢᱤ ᱠᱮᱫᱟ ᱵᱚᱞᱮ ᱡᱮ ᱵᱚᱞᱮ ᱟᱨ ᱱᱚᱣᱟ ᱠᱚᱨᱮᱱ ᱟᱰᱮ ᱯᱟᱥᱮ ᱥᱟᱛ ᱴᱚᱞᱟ ᱦᱟᱹᱨᱭᱟᱹᱲᱤ ᱨᱮᱱ ᱫᱚ ᱵᱟᱠᱚ ᱵᱟᱲᱟᱭ ᱦᱚᱪᱚ ᱞᱮᱫ ᱞᱮᱭᱟ ᱵᱚᱞᱮ ᱪᱮᱫ ᱞᱮ ᱪᱤᱠᱟᱹᱭᱮᱫᱟ, ᱪᱮᱫ ᱵᱟᱞᱮ ᱪᱤᱠᱟᱹᱭᱮᱫᱟ᱾ ᱵᱷᱤᱛᱨᱤ ᱵᱷᱤᱛᱨᱤ ᱛᱮ ᱟᱠᱚᱣᱟᱜ ᱢᱚᱱ ᱢᱟᱱᱤ ᱠᱚ ᱠᱟᱹᱢᱤ ᱠᱮᱫᱟ᱾ ᱡᱟᱵ ᱩᱱᱠᱩ ᱵᱷᱤᱛᱨᱤ ᱨᱮ ᱱᱚᱣᱟ ᱠᱚ ᱠᱩᱴᱩᱢ ᱤᱫᱤ ᱠᱮᱫᱮᱭᱟ ᱱᱚᱰᱮ ᱠᱷᱚᱡ ᱡᱟᱦᱮᱨ ᱛᱷᱟᱱ, ᱛᱚᱵ ᱩᱱᱤᱭᱟᱜ ᱨᱮ 24 ᱜᱷᱚᱱᱴᱟ ᱠᱮ ᱟᱱᱫᱟᱨ ᱨᱮ ᱩᱱᱤ ᱦᱚᱲᱮ ᱜᱚᱡ ᱮᱱᱟ᱾ ᱛᱚᱵ ᱱᱚᱣᱟ ᱫᱚ ᱩᱡᱟᱜᱚᱨᱚᱱ ᱮᱱᱟ ᱵᱚᱞᱮ ᱦᱮᱸ, ᱱᱚᱣᱟ ᱫᱚ ᱵᱚᱞᱮ ᱜᱟᱞᱟᱛ ᱠᱟᱹᱢᱤ ᱦᱩᱭᱱᱟ, ᱵᱚᱞᱮ ᱯᱩᱨᱟᱹ ᱫᱩᱱᱤᱭᱟᱹ ᱨᱮᱱ ᱦᱚᱲ ᱠᱚ ᱞᱟᱹᱭᱟᱫ ᱠᱚᱣᱟ᱾ ᱟᱪᱪᱷᱟ ᱵᱤᱴᱤ, ᱱᱚᱰᱮ ᱠᱷᱚᱱ ᱚᱠᱟᱢ ᱞᱟᱹᱭ ᱠᱮᱫᱟ ᱡᱟᱦᱮᱨ ᱛᱷᱟᱱ ᱠᱚ ᱠᱩᱴᱩᱢ ᱤᱫᱤ ᱠᱮᱫᱟ, ᱟᱫᱚ ᱚᱠᱚᱭ ᱠᱩᱴᱩᱢ ᱤᱫᱤ ᱠᱮᱫᱟ ᱟᱨ ᱚᱠᱟ ᱨᱮᱠᱚ ᱠᱩᱴᱩᱢ ᱤᱫᱤ ᱠᱮᱫᱟ? ᱱᱚᱰᱮ ᱠᱷᱚᱱ ᱠᱚ ᱠᱩᱴᱩᱢ ᱤᱫᱤ ᱠᱮᱫᱟ, ᱚᱱᱟ ᱪᱮᱫ ᱠᱚ ᱢᱮᱛᱟᱜᱼᱟ, ᱥᱤᱫᱩ ᱠᱟᱹᱱᱦᱩ ᱴᱟᱺᱰᱤ ᱢᱮᱱᱟᱜᱼᱟ, ᱥᱤᱫᱩ ᱠᱟᱹᱱᱦᱩᱣᱟᱜ ᱢᱩᱨᱛᱤ ᱢᱮᱱᱟᱜᱼᱟ, ᱚᱸᱰᱮ ᱜᱮ ᱥᱟᱭᱤᱰ ᱨᱮ ᱵᱟᱜᱟᱞ ᱨᱮ ᱵᱚᱞᱮ ᱚᱸᱰᱮ ᱜᱮᱠᱚ ᱵᱮᱱᱟᱣ ᱟᱠᱟᱫ ᱠᱚᱣᱟ᱾ ᱱᱩᱠᱩ DPL, ᱱᱩᱠᱩ ᱨᱳᱰ ᱵᱟᱞᱟ ᱠᱚ ᱵᱮᱱᱟᱣ ᱟᱠᱟᱫᱟ ᱚᱸᱰᱮ, ᱩᱱᱠᱩ ᱜᱮ ᱠᱚ ᱵᱮᱱᱟᱣ ᱦᱚᱪᱚ ᱟᱠᱟᱫ ᱠᱚᱣᱟ ᱡᱟᱹᱱᱤᱡ, ᱟᱨ ᱵᱟᱣᱩᱱᱰᱟᱨᱤ ᱚᱸᱰᱮ ᱜᱮᱠᱚ ᱤᱫᱤ ᱠᱟᱛᱮ ᱠᱚ ᱤᱭᱟᱹ ᱟᱠᱟᱫᱟ᱾ ᱟᱪᱪᱷᱟ, ᱟᱨ ᱚᱱᱟ ᱫᱚ ᱚᱠᱚᱭ ᱤᱫᱤ ᱠᱮᱫᱟ? ᱚᱱᱟ ᱫᱚ ᱟᱹᱛᱩ ᱢᱚᱬᱮ ᱦᱚᱲ ᱠᱚ ᱤᱫᱤ ᱠᱟᱫᱟ, ᱠᱚᱲᱟ ᱠᱚᱠᱚ ᱛᱟᱦᱮᱸ ᱠᱟᱱᱟ, ᱟᱨ ᱢᱚᱬᱮ ᱦᱚᱲ ᱠᱚ ᱛᱟᱦᱮᱸ ᱠᱟᱱᱟ, ᱟᱨ ᱜᱚᱜᱚ ᱡᱚᱱᱟ ᱦᱚᱸᱠᱚ ᱛᱟᱦᱮᱸ ᱠᱟᱱᱟ᱾ ᱚᱠᱚᱭ ᱤᱫᱤ ᱠᱮᱫᱟ, ᱚᱠᱚᱭ ᱢᱟᱜ ᱠᱮᱫᱟ, ᱚᱠᱚᱭ ᱯᱩᱡᱟᱹ ᱠᱮᱫᱟ, ᱩᱱᱤ ᱫᱚ ᱵᱚᱞᱮ 24 ᱜᱷᱚᱱᱴᱟ᱾ ᱦᱮᱸ, 24 ᱜᱷᱚᱱᱴᱟ ᱨᱮ ᱜᱚᱡ ᱮᱱᱟ᱾ ᱩᱱᱤ ᱫᱚᱭ ᱜᱚᱡ ᱮᱱᱟ? ᱜᱚᱡ ᱮᱱᱟ᱾ ᱟᱨ ᱩᱱᱤ ᱫᱚ ᱯᱩᱨᱟᱹ ᱜᱚᱡ ᱩᱛᱟᱹᱨ ᱮᱱᱟ᱾ ᱟᱨ ᱱᱤᱛᱚᱜ ᱫᱚ ᱚᱱᱠᱟ ᱩᱡᱟᱜᱚᱨᱚᱱ ᱦᱩᱭᱮᱱ ᱛᱮ ᱵᱚᱞᱮ ᱯᱩᱨᱟᱹ ᱵᱚᱞᱮ ᱦᱟᱹᱨᱭᱟᱹᱲᱤ ᱨᱮᱱ ᱦᱚᱲ ᱫᱚᱠᱚ ᱦᱟᱱᱛᱮ ᱱᱟᱛᱮ ᱠᱷᱚᱡ ᱠᱚ ᱯᱟᱥᱱᱟᱣ ᱠᱮᱫ ᱛᱮ ᱵᱚᱞᱮ ᱱᱚᱝᱠᱟ ᱠᱚ ᱢᱮᱱ ᱠᱮᱫᱟ ᱵᱚᱞᱮ ᱵᱟᱝ ᱡᱩᱛᱩᱜ ᱠᱟᱱ ᱤᱭᱟᱹᱛᱮ ᱵᱚᱞᱮ ᱠᱚ ᱚᱱᱠᱟ ᱠᱮᱫᱟ, ᱵᱟᱝ, ᱤᱭᱟᱹ, ᱱᱚᱣᱟ ᱫᱚ ᱜᱟᱞᱟᱛ ᱦᱩᱭᱩᱜ ᱠᱟᱱᱟ᱾ ᱟᱫᱚ ᱱᱤᱭᱟᱹ ᱠᱟᱛᱷᱟ ᱜᱮ ᱟᱜᱟᱨ ᱞᱟᱦᱟ ᱨᱮᱱ ᱥᱟᱛ ᱴᱚᱞᱟ ᱦᱚᱲ ᱢᱤᱞᱟᱹᱣ ᱠᱟᱛᱮ ᱠᱚ ᱤᱭᱟᱹ ᱞᱮᱱᱠᱷᱟᱡ, ᱛᱚ ᱱᱤᱭᱟᱹ ᱫᱚ ᱱᱩᱱᱟᱹᱜ ᱦᱟᱹᱵᱤᱡ ᱫᱚ ᱵᱟᱝ ᱦᱩᱭ ᱠᱚᱜᱼᱟ᱾ ᱟᱪᱪᱷᱟ ᱵᱤᱴᱤ, ᱱᱚᱰᱮ ᱱᱟᱥᱮᱭᱟᱜ ᱤᱧ ᱠᱩᱞᱤ ᱢᱮᱭᱟ᱾ ᱟᱪᱪᱷᱟ, ᱡᱚᱵ ᱱᱚᱰᱮ ᱠᱷᱚᱱ ᱚᱱᱟ ᱡᱟᱦᱮᱨ ᱛᱷᱟᱱ ᱦᱟᱸᱰᱮ ᱚᱠᱟ ᱨᱮᱠᱚ ᱤᱫᱤᱭᱮᱫ ᱛᱟᱦᱮᱸᱫ, ᱚᱸᱰᱮ ᱠᱚ ᱤᱫᱤᱭᱮᱫ ᱛᱟᱦᱮᱱᱟ, ᱟᱫᱚ ᱚᱱᱟᱨᱮ ᱚᱠᱟ ᱩᱱᱤ ᱯᱩᱡᱟᱹ ᱠᱮᱫᱟ ᱚᱸᱰᱮ, ᱛᱤᱱᱟᱹᱜ 24 ᱜᱷᱚᱱᱴᱟ ᱟᱱᱫᱟᱨ ᱨᱮ ᱩᱱᱤ ᱵᱟᱹᱲᱤᱡ ᱮᱱᱟ᱾ ᱟᱫᱚ ᱡᱩᱫᱤ ᱯᱟᱥᱮᱡ, ᱤᱧ ᱚᱱᱟ ᱟᱫᱷᱟᱨ ᱛᱮᱧ ᱵᱩᱡᱷᱟᱹᱣᱟ, ᱯᱟᱥᱮᱡ ᱚᱸᱰᱮ ᱡᱟᱭᱜᱟ ᱵᱟᱝ ᱢᱚᱡᱽ, ᱚᱱᱟ ᱠᱷᱚᱡ ᱟᱨᱦᱚᱸ ᱢᱚᱡᱽ ᱡᱟᱭᱜᱟ ᱧᱟᱢ ᱞᱮᱱᱠᱷᱟᱡ ᱱᱚᱰᱮ ᱠᱷᱚᱡ ᱡᱟᱦᱟᱸ ᱨᱮ ᱤᱫᱤ ᱠᱷᱟᱡ, ᱚᱱᱟᱨᱮ ᱪᱮᱫ ᱟᱵᱚ ᱵᱚᱱ ᱨᱟᱹᱡᱤᱜᱼᱟ ᱥᱮ ᱵᱟᱝ? ᱵᱚᱞᱮ ᱱᱤᱭᱟᱹ ᱫᱚ ᱵᱚᱞᱮ ᱤᱧ ᱫᱚᱧ ᱢᱮᱱᱫᱟ ᱵᱚᱞᱮ ᱠᱷᱩᱫ ᱤᱧ ᱫᱚᱧ ᱢᱮᱱᱫᱟ ᱵᱚᱞᱮ ᱵᱟᱹᱧ ᱦᱮᱸ ᱠᱮᱭᱟ ᱵᱚᱞᱮ ᱱᱚᱣᱟ ᱨᱮᱫᱚ, ᱢᱮᱱᱠᱷᱟᱱ ᱱᱚᱣᱟ ᱨᱮᱫᱚ ᱯᱩᱨᱟᱹ ᱥᱟᱛ ᱴᱚᱞᱟ ᱦᱟᱹᱨᱭᱟᱹᱲᱤ ᱨᱮᱱᱟᱜ ᱡᱤᱢᱢᱮᱣᱟᱨ ᱠᱟᱱᱟ᱾ ᱱᱚᱣᱟ ᱫᱚ ᱯᱩᱨᱟᱹ ᱵᱚᱞᱮ ᱥᱟᱛ ᱴᱚᱞᱟ ᱨᱮᱱᱟᱜ ᱦᱟᱹᱨᱭᱟᱹᱲᱤ ᱨᱮᱱᱟᱜ ᱤᱭᱟᱹ ᱠᱟᱱᱟ, ᱡᱟᱦᱮᱨ ᱛᱷᱟᱱ ᱠᱟᱱᱟ᱾ ᱩᱱᱠᱩ ᱥᱟᱛ ᱴᱚᱞᱟ ᱨᱮᱱ ᱦᱚᱲ ᱠᱚ ᱦᱮᱸ ᱞᱮᱠᱷᱟᱱ ᱛᱚᱵᱮ ᱯᱟᱥᱮᱡ ᱦᱩᱭ ᱫᱟᱲᱮ ᱠᱚᱜᱼᱟ᱾ ᱤᱧ ᱫᱚ ᱵᱚᱞᱮ ᱯᱩᱨᱟᱹᱧ ᱢᱮᱱ ᱩᱛᱟᱹᱨᱚᱜ ᱠᱟᱱᱟ, ᱱᱚᱣᱟ ᱫᱚ ᱱᱚᱰᱮ ᱠᱷᱚᱱ ᱫᱚ ᱚᱪᱚᱜ ᱨᱮᱱᱟᱜ ᱫᱚ ᱞᱟᱹᱠᱛᱤ ᱵᱟᱝ ᱠᱟᱱᱟ᱾ ᱵᱟᱝ ᱚᱪᱚᱜᱚᱜᱼᱟ᱾ ᱟᱨ ᱚᱪᱚᱜ ᱦᱚᱸ ᱵᱟᱝ ᱚᱪᱚᱜᱚᱜᱼᱟ᱾ ᱪᱟᱦᱮ ᱱᱚᱰᱮ ᱦᱟᱹᱨᱭᱟᱹᱲᱤ ᱨᱮᱱ ᱠᱚᱲᱟ ᱥᱮ ᱢᱟᱹᱡᱷᱤ ᱦᱟᱲᱟᱢ ᱠᱚ ᱛᱤᱸᱜᱩᱜᱚᱜ, ᱪᱟᱦᱮ ᱵᱟᱠᱚ ᱛᱤᱸᱜᱩᱜ, ᱦᱟᱢᱮᱥᱟ ᱵᱚᱞᱮ ᱤᱧ ᱫᱚ ᱵᱚᱞᱮ ᱤᱧ ᱢᱚᱛᱚ ᱛᱮᱦᱚᱸᱧ ᱢᱮᱱ ᱠᱟᱫᱟ, ᱱᱚᱣᱟ ᱨᱮ ᱡᱩᱫᱤ ᱟᱯᱮ ᱯᱮ ᱫᱟᱹᱲ ᱨᱮᱦᱚᱸ, ᱤᱧ ᱢᱚᱛᱚ ᱛᱮ ᱱᱚᱣᱟ ᱡᱟᱦᱮᱨ ᱛᱷᱟᱱᱤᱧ ᱤᱭᱟᱹ ᱫᱟᱲᱮᱭᱟᱜᱼᱟ᱾ ᱪᱟᱦᱮ ᱡᱟᱦᱟᱸ ᱛᱤᱱᱟᱹᱜ ᱡᱮᱞᱟ ᱯᱚᱨᱤᱥᱚᱫ ᱥᱮ ᱡᱮᱞᱟ ᱨᱮᱱ, ᱦᱟᱭ ᱠᱳᱨᱴ ᱠᱷᱚᱱ, ᱥᱩᱯᱨᱤᱢ ᱠᱳᱨᱴ ᱠᱷᱚᱱ ᱡᱟᱦᱟᱸᱭ ᱜᱮ ᱥᱟᱦᱮᱵ ᱠᱚ ᱦᱤᱡᱩᱜᱼᱟ, ᱩᱱᱠᱩ ᱥᱟᱢᱱᱮ ᱨᱮ ᱞᱟᱹᱲᱦᱟᱹᱭ ᱠᱟᱛᱮ ᱤᱧ ᱱᱚᱰᱮ ᱛᱟᱦᱮᱸ ᱛᱤᱭᱳᱜᱚᱜᱼᱟ᱾ ᱟᱪᱪᱷᱟ, ᱡᱟᱦᱟᱸᱭ ᱠᱚ ᱚᱪᱚᱜ ᱮᱫᱟ ᱱᱚᱰᱮ ᱠᱷᱚᱱ, ᱱᱚᱣᱟ ᱡᱟᱦᱮᱨ ᱛᱷᱟᱱ ᱱᱚᱰᱮ ᱠᱷᱚᱱ ᱠᱚ ᱚᱪᱚᱜ ᱮᱫᱟ, ᱟᱫᱚ ᱱᱚᱰᱮ ᱩᱱᱠᱩᱣᱟᱜ ᱚᱪᱚᱜ ᱨᱮᱭᱟᱜ ᱢᱚᱛᱞᱚᱵ ᱪᱮᱫ ᱠᱟᱱᱟ? ᱪᱮᱫᱟᱜ ᱠᱚ ᱚᱪᱚᱜ ᱮᱫᱟ ᱱᱚᱰᱮ? ᱵᱚᱞᱮ ᱱᱚᱰᱮ ᱢᱚᱡᱽ ᱵᱟᱠᱚ ᱧᱮᱞ ᱮᱫᱟ ᱥᱮ ᱪᱮᱫ ᱞᱮᱠᱟ, ᱚᱠᱟᱴᱟᱜ ᱢᱚᱠᱥᱚᱫ ᱛᱮ ᱱᱚᱰᱮ ᱠᱷᱚᱱ ᱠᱚ ᱚᱪᱚᱜ? ᱱᱚᱣᱟ ᱫᱚ ᱮᱱᱛᱮ ᱤᱧ ᱫᱚ ᱵᱟᱹᱧ ᱞᱟᱹᱭ ᱫᱟᱲᱮᱭᱟᱜᱼᱟ, ᱩᱱᱠᱩ ᱚᱠᱟ ᱴᱷᱮᱡ ᱡᱩᱛ ᱵᱟᱠᱚ ᱟᱹᱭᱠᱟᱹᱣ ᱞᱮᱫᱟ ᱥᱮ ᱚᱠᱟ ᱴᱷᱮᱡ ᱢᱚᱡᱽ ᱵᱟᱠᱚ ᱟᱹᱭᱠᱟᱹᱣ ᱞᱮᱫᱟ ᱥᱮ ᱟᱠᱚᱣᱟᱜ ᱚᱱᱛᱚᱨ ᱵᱷᱤᱛᱨᱤ ᱨᱮ ᱪᱮᱫ ᱛᱟᱦᱮᱸ ᱠᱟᱱᱟ, ᱪᱮᱫ ᱢᱟᱭᱱᱮ ᱢᱮᱱᱟᱜ ᱛᱟᱠᱚᱣᱟ, ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱤᱧᱟᱹᱜ ᱠᱟᱦᱱᱟ ᱫᱚ ᱠᱟᱱᱟ ᱵᱚᱞᱮ ᱱᱚᱣᱟ ᱫᱚ ᱦᱟᱢᱮᱥᱟ ᱞᱟᱹᱜᱤᱫ, ᱧᱮᱞ ᱢᱮ, ᱵᱟᱦᱨᱮ ᱨᱮ ᱦᱟᱨ ᱨᱳᱰ ᱨᱮ ᱦᱟᱨ ᱨᱟᱥᱛᱟ ᱨᱮᱵᱚᱱ ᱪᱟᱞᱟᱜ ᱠᱟᱱᱟ, ᱦᱟᱨ ᱡᱟᱭᱜᱟ ᱨᱮ ᱢᱚᱱᱫᱤᱨ ᱢᱮᱱᱟᱜᱼᱟ᱾ ᱱᱩᱠᱩ ᱫᱤᱠᱩ ᱯᱩᱥᱤᱭᱟᱜ ᱜᱟᱹᱰᱤ ᱨᱮᱵᱚᱱ ᱫᱮᱡᱚᱜ ᱠᱟᱱᱟ, ᱡᱟᱦᱟᱸ ᱴᱷᱮᱡ ᱜᱮ ᱢᱚᱱᱫᱤᱨ ᱢᱮᱱᱟᱜᱼᱟ ᱚᱸᱰᱮ ᱜᱮ ᱵᱚᱦᱚᱜ ᱠᱚ ᱡᱚᱴᱮᱫᱚᱜ ᱠᱟᱱᱟ᱾ ᱟᱵᱚ ᱫᱷᱚᱨᱚᱢ ᱥᱛᱷᱟᱱ ᱨᱮ ᱟᱹᱫᱤᱵᱟᱹᱥᱤ ᱦᱚᱲ ᱱᱤᱛ ᱦᱟᱹᱵᱤᱡ ᱟᱹᱣᱨᱤ ᱨᱳᱰ ᱠᱷᱚᱡ ᱪᱟᱞᱟᱜ ᱨᱮᱦᱚᱸ ᱡᱟᱦᱟᱸ ᱛᱤᱱᱟᱹᱜ ᱡᱟᱦᱮᱨ ᱛᱷᱟᱱ ᱢᱮᱱᱟᱜ ᱥᱮ ᱡᱟᱦᱟᱸ ᱛᱤᱱᱟᱹᱜ ᱢᱟᱹᱡᱷᱤ ᱛᱷᱟᱱ ᱢᱮᱱᱟᱜ ᱥᱮ ᱡᱟᱦᱟᱸ ᱛᱤᱱᱟᱹᱜ ᱡᱟᱦᱟᱱᱟᱜ ᱜᱮ ᱢᱮᱱᱟᱜ, ᱟᱵᱚᱣᱟᱜ ᱟᱹᱫᱤᱵᱟᱹᱥᱤᱣᱟᱜ ᱥᱤᱫᱩ ᱠᱟᱹᱱᱦᱩ ᱢᱩᱨᱛᱤ ᱢᱮᱱᱟᱜ, ᱟᱵᱚ ᱦᱚᱲ ᱦᱚᱯᱚᱱ ᱫᱚ ᱟᱡ ᱛᱤᱦᱤᱧ ᱦᱟᱹᱵᱤᱡ ᱵᱚᱞᱮ ᱵᱚᱦᱚᱜ ᱫᱚ ᱟᱹᱣᱨᱤ ᱵᱚᱱ ᱡᱚᱴᱮᱫ ᱞᱟᱜᱟᱣᱟ, ᱟᱹᱣᱨᱤ ᱵᱚᱱ ᱥᱮᱣᱟ ᱞᱟᱜᱟᱣᱟ᱾ ᱢᱮᱱᱠᱷᱟᱱ ᱟᱵᱚ ᱦᱚᱲ ᱦᱚᱯᱚᱱᱟᱜ ᱟᱹᱰᱤ ᱠᱚᱢᱡᱳᱨᱤ ᱢᱮᱱᱟᱜᱼᱟ, ᱞᱟᱞᱚᱪ ᱢᱮᱱᱟᱜ ᱛᱟᱵᱚᱱᱟ ᱟᱵᱚ ᱦᱚᱲ ᱦᱚᱯᱚᱱᱟᱜ ᱫᱚ᱾ ᱚᱱᱟᱛᱮ ᱟᱵᱚ ᱦᱚᱲ ᱦᱚᱯᱚᱱ ᱫᱚ ᱱᱚᱝᱠᱟ ᱵᱚᱱ ᱟᱹᱛᱩ ᱪᱟᱞᱟᱜ ᱠᱟᱱᱟ᱾ ᱟᱪᱪᱷᱟ, ᱱᱚᱣᱟᱧ ᱠᱩᱞᱤ ᱢᱮᱭᱟ, ᱱᱚᱰᱮ ᱟᱵᱚᱣᱟᱜ ᱱᱚᱣᱟ ᱡᱟᱦᱮᱨ ᱛᱷᱟᱱ, ᱱᱚᱰᱮ ᱡᱟᱦᱮᱨ ᱛᱷᱟᱱ ᱱᱚᱣᱟ ᱠᱚ ᱚᱪᱚᱜ ᱮᱫ ᱠᱷᱟᱡ ᱟᱵᱚᱣᱟᱜ ᱪᱮᱫ ᱪᱮᱫ ᱠᱚ ᱜᱷᱟᱴᱟ ᱦᱩᱭ ᱫᱟᱲᱮᱭᱟᱜᱼᱟ? ᱧᱮᱞ ᱢᱮ, ᱱᱚᱰᱮ ᱠᱷᱚᱡ ᱟᱜᱟᱨ ᱡᱟᱦᱮᱨ ᱛᱷᱟᱱ ᱠᱚ ᱚᱪᱚᱜ ᱮᱫ ᱠᱟᱱ ᱠᱷᱟᱡ, ᱟᱹᱰᱤ ᱟᱭᱢᱟ ᱱᱩᱠᱥᱟᱱ ᱦᱩᱭᱩᱜ ᱠᱟᱱᱟ᱾ ᱵᱷᱟᱞᱮ ᱟᱠᱚ ᱫᱚ ᱵᱤᱪ ᱟᱛᱳ ᱨᱮ ᱢᱮᱱᱟᱜ ᱠᱚᱣᱟ, ᱚᱠᱚᱭ ᱢᱮᱱ ᱨᱳᱰ ᱨᱮ ᱢᱮᱱᱟᱭ, ᱩᱱᱤᱭᱟᱜ ᱦᱚᱸ ᱱᱩᱠᱥᱟᱱ ᱟᱹᱰᱤ ᱟᱸᱴ ᱦᱩᱭᱩᱜ ᱠᱟᱱᱟ᱾ ᱡᱟᱦᱟᱸᱭ ᱵᱟᱞᱮ ᱠᱟᱹᱢᱤ ᱱᱚᱣᱟ ᱡᱟᱦᱟᱸ ᱡᱚᱴᱮᱫ, ᱩᱱᱤ ᱦᱚᱲ ᱨᱮᱜᱮ ᱯᱩᱨᱟᱹ ᱱᱩᱠᱥᱟᱱ ᱢᱮᱱᱟᱜᱼᱟ᱾ ᱦᱟᱢᱮᱥᱟ ᱵᱚᱞᱮ ᱱᱚᱰᱮ ᱯᱮᱭᱟ ᱡᱤᱥᱤᱯᱤ ᱱᱚᱜᱼᱚ ᱱᱚᱣᱟ ᱥᱟᱭᱤᱰ ᱥᱟᱭᱤᱰ ᱛᱮ ᱯᱟᱹᱪᱨᱤ ᱛᱟᱦᱮᱸ ᱠᱟᱱᱟ, ᱚᱱᱟ ᱯᱟᱹᱪᱨᱤ ᱥᱟᱭᱤᱰ ᱡᱚᱵ ᱠᱚ ᱛᱚᱲᱟᱣᱮᱫ ᱛᱟᱦᱮᱸ, ᱩᱱ ᱡᱚᱠᱷᱟᱡ ᱯᱮᱭᱟ ᱡᱤᱥᱤᱯᱤ ᱣᱟᱞᱟ ᱰᱨᱟᱭᱵᱷᱟᱨ ᱠᱚ ᱜᱚᱡ ᱠᱟᱱᱟ᱾ ᱟᱨ ᱪᱮᱫ ᱠᱚ ᱢᱮᱛᱟᱜ ᱠᱟᱱᱟ, ᱟᱨ ᱯᱩᱨᱟᱹ ᱟᱹᱛᱩ ᱵᱚᱞᱮ ᱥᱟᱛ ᱴᱚᱞᱟ ᱦᱟᱹᱨᱭᱟᱹᱲᱤ ᱨᱮᱱᱟᱜ, ᱪᱟᱦᱮ ᱦᱚᱲ ᱠᱟᱱ ᱞᱮ, ᱪᱟᱦᱮ ᱞᱮ ᱫᱤᱠᱩ ᱠᱟᱱ, ᱥᱮ ᱪᱟᱦᱮ ᱠᱚ ᱡᱟᱦᱟᱱ ᱠᱚ ᱠᱟᱱ, ᱵᱚᱞᱮ ᱯᱩᱨᱟᱹ ᱥᱟᱛ ᱴᱚᱞᱟ ᱨᱮᱱ ᱦᱚᱲᱟᱜ ᱫᱚ ᱵᱚᱞᱮ ᱱᱟᱢᱚ ᱱᱤᱥᱟᱱᱟ ᱫᱚ ᱢᱮᱴᱟᱣ ᱜᱮ ᱛᱟᱦᱮᱸ ᱠᱟᱱᱟ᱾ ᱡᱩᱫᱤ ᱚᱪᱚᱜ ᱞᱮᱱᱠᱷᱟᱡ, ᱵᱚᱞᱮ ᱢᱤᱫᱴᱮᱡ, ᱵᱚᱞᱮ ᱟᱠᱚ ᱢᱟ ᱵᱷᱟᱞᱮ ᱠᱚ ᱵᱷᱤᱛᱨᱤ ᱨᱮᱠᱚ ᱛᱟᱦᱮᱱ ᱠᱟᱱᱟ, ᱢᱮᱱᱠᱷᱟᱱ ᱟᱞᱮ ᱠᱚ ᱨᱳᱰ ᱥᱟᱭᱤᱰ ᱨᱮ ᱛᱟᱦᱮᱱ ᱠᱟᱱ, ᱩᱱᱠᱩ ᱠᱚ ᱵᱟᱲᱟᱭ ᱫᱟᱲᱮᱭᱟᱜ ᱠᱟᱱᱟ ᱪᱮᱫ ᱠᱟᱱᱟ, ᱪᱮᱫ ᱠᱟᱱᱟ ᱢᱩᱥᱤᱵᱚᱛ ᱠᱚ ᱧᱮᱞ ᱯᱟᱨᱚᱢ᱾ ᱟᱨ ᱟᱞᱮ ᱫᱚ ᱚᱱᱟ ᱛᱮᱜᱮ ᱟᱞᱮ ᱫᱚᱞᱮ ᱢᱮᱱ ᱠᱮᱫᱟ, ᱤᱧ ᱫᱚ ᱚᱱᱟ ᱛᱮᱜᱮᱧ ᱢᱮᱱ ᱠᱮᱫᱟ, ᱵᱟᱝ, ᱢᱤᱫ ᱦᱚᱲᱟᱜ ᱡᱤᱱᱫᱮᱜᱤ ᱫᱚ ᱵᱟᱝ ᱠᱟᱱᱟ, ᱵᱚᱞᱮ ᱯᱩᱨᱟᱹ ᱥᱟᱛ ᱴᱚᱞᱟ ᱨᱮᱱᱟᱜ ᱡᱤᱱᱫᱮᱜᱤ ᱠᱟᱱᱟ᱾ ᱤᱧ ᱫᱚ ᱪᱟᱦᱮ ᱠᱚ ᱦᱮᱡ, ᱪᱟᱦᱮ ᱵᱟᱠᱚ ᱦᱮᱡ, ᱤᱧ ᱫᱚ ᱦᱟᱢᱮᱥᱟ ᱞᱟᱹᱜᱤᱫ ᱱᱤᱭᱟᱹ ᱞᱟᱹᱜᱤᱫ ᱫᱚ ᱦᱮᱸ ᱜᱮᱭᱟ᱾ ᱤᱧ ᱫᱚ ᱵᱟᱹᱧ ᱵᱚᱛᱚᱨᱟᱜ ᱠᱟᱱᱟ ᱫᱟᱜ, ᱫᱷᱚᱨᱚᱢ ᱟᱨ ᱤᱭᱟᱹ ᱫᱚ᱾ ᱵᱚᱞᱮ ᱢᱤᱫᱴᱮᱡ ᱠᱟᱱ ᱜᱮᱭᱟ ᱱᱤᱭᱟᱹ ᱫᱚ, ᱟᱵᱚᱣᱟᱜ ᱡᱚᱱᱚᱢ ᱦᱟᱨᱟ ᱵᱩᱨᱩ ᱠᱷᱚᱱ ᱱᱤᱭᱟᱹ ᱫᱚ ᱯᱩᱡᱟᱹ ᱯᱟᱴ ᱨᱮᱱᱟᱜ ᱫᱚ ᱱᱤᱭᱟᱹ ᱡᱟᱦᱮᱨ ᱛᱷᱟᱱ, ᱢᱟᱹᱡᱷᱤ ᱛᱷᱟᱱ ᱟᱨ ᱦᱟᱨ ᱢᱟᱱᱮ ᱫᱷᱚᱨᱚᱢ ᱵᱚᱞᱮ ᱯᱩᱨᱟᱹ ᱠᱤᱛᱟᱹᱵ ᱨᱮ ᱢᱮᱱᱟᱜᱼᱟ᱾ ᱡᱩᱫᱤ ᱠᱚ ᱯᱟᱲᱦᱟᱣ ᱠᱷᱟᱡ ᱠᱚ ᱵᱚᱞᱮ ᱯᱩᱨᱟᱹ ᱠᱤᱛᱟᱹᱵ ᱨᱮ ᱪᱮᱫ ᱞᱮᱠᱟᱱᱟᱜ ᱡᱟᱦᱮᱨ ᱛᱷᱟᱱ ᱛᱮ ᱪᱮᱫ ᱞᱮᱠᱟᱛᱮ ᱩᱡᱟᱜᱟᱨᱚᱱ ᱠᱟᱱᱟ, ᱪᱮᱫ ᱞᱮᱠᱟᱛᱮ ᱢᱟᱹᱡᱷᱤ ᱛᱷᱟᱱ ᱨᱮᱱᱟᱜ ᱩᱡᱟᱜᱟᱨᱚᱱ ᱯᱩᱡᱟᱹ ᱦᱩᱭᱩᱜ ᱠᱟᱱᱟ, ᱯᱮᱦᱞᱮ ᱚᱠᱟ ᱴᱷᱮᱡ ᱪᱟᱞᱟᱜ ᱦᱩᱭᱩᱜ ᱠᱟᱱᱟ, ᱯᱮᱦᱞᱮ ᱚᱠᱟᱨᱮ, ᱵᱟᱫᱽ ᱨᱮ ᱚᱠᱟ ᱴᱷᱮᱡ ᱢᱩᱪᱟᱹᱫᱚᱜ ᱠᱟᱱᱟ, ᱱᱚᱣᱟ ᱫᱚ ᱯᱩᱨᱟᱹ ᱠᱤᱛᱟᱹᱵ ᱨᱮ ᱚᱞ ᱢᱮᱱᱟᱜᱼᱟ᱾ ᱟᱪᱪᱷᱟ ᱵᱤᱴᱤ, ᱱᱚᱰᱮᱢ ᱢᱮᱱᱫᱟ, ᱡᱩᱫᱤ ᱡᱚᱛᱚ ᱦᱚᱲ ᱱᱚᱣᱟ ᱨᱮ ᱵᱟᱠᱚ ᱛᱤᱸᱜᱩᱜ ᱠᱷᱟᱡ, ᱟᱢ ᱢᱚᱛᱚ ᱛᱮ ᱱᱚᱰᱮᱢ ᱛᱤᱸᱜᱩᱜᱼᱟ ᱟᱨ ᱟᱢ ᱢᱚᱛᱚ ᱛᱮᱢ ᱤᱭᱟᱹᱭᱟ, ᱛᱚᱵᱮ ᱩᱱᱠᱩ ᱞᱟᱹᱴᱩ ᱞᱟᱹᱴᱩ ᱯᱩᱞᱤᱥ ᱠᱚ ᱦᱤᱡᱩᱜᱼᱟ, ᱟᱭᱢᱟ ᱟᱭᱢᱟ ᱵᱟᱱᱫᱩᱠ ᱡᱚᱛᱚ ᱦᱚᱲ ᱠᱚ ᱜᱚᱜ ᱠᱟᱜᱼᱟ, ᱟᱫᱚ ᱵᱚᱛᱚᱨ ᱵᱟᱢ ᱟᱹᱭᱠᱟᱹᱣ ᱫᱟ? ᱤᱧ ᱫᱚ ᱵᱟᱹᱧ ᱟᱹᱭᱠᱟᱹᱣ ᱫᱟ ᱵᱚᱛᱚᱨ᱾ ᱤᱧ ᱫᱚ ᱱᱚᱣᱟ ᱠᱚᱨᱮ ᱫᱚ ᱦᱟᱢᱮᱥᱟ ᱞᱟᱹᱲᱦᱟᱹᱭ ᱞᱟᱹᱜᱤᱫ ᱫᱚ ᱦᱟᱢᱮᱥᱟ ᱞᱟᱦᱟ ᱨᱮᱜᱮ ᱢᱤᱱᱟᱹᱧᱟ᱾ ᱪᱮᱫᱟᱜ ᱤᱧ ᱫᱚ ᱠᱷᱩᱫ ᱤᱧ ᱵᱟᱵᱟ ᱜᱚᱡ ᱠᱟᱛᱮ, ᱤᱧ ᱵᱟ ᱟᱞᱮᱭᱟᱜ ᱡᱟᱢᱤᱱ ᱵᱚᱞᱮ ᱠᱤᱨᱤᱧᱟᱜ ᱡᱟᱭᱜᱟ ᱨᱮᱠᱚ ᱞᱟᱹᱲᱦᱟᱹᱭ ᱠᱟᱛᱮ ᱠᱚ ᱨᱮᱡ ᱞᱮᱫ ᱛᱟᱦᱮᱸᱜᱼᱟ᱾ ᱵᱚᱞᱮ 5 ᱥᱟᱞ ᱠᱷᱚᱱ ᱟᱨ ᱠᱟᱵᱡᱟ ᱨᱮᱠᱚ ᱛᱟᱦᱮᱸ ᱠᱟᱱ ᱛᱟᱦᱮᱸᱜᱼᱟ᱾ ᱩᱱ ᱡᱚᱠᱷᱚᱱ ᱤᱧ ᱢᱚᱛᱚ ᱛᱮ ᱞᱟᱹᱲᱦᱟᱹᱭ ᱠᱟᱛᱮ ᱤᱧ ᱰᱤᱜᱽᱨᱤ ᱠᱮᱫᱟ᱾ ᱟᱨ ᱱᱤᱛ ᱦᱚᱸ ᱱᱚᱝᱠᱟ ᱜᱮ ᱦᱩᱫᱤᱥ ᱠᱟᱛᱮ ᱵᱚᱞᱮ ᱱᱚᱣᱟ ᱨᱮ ᱡᱩᱫᱤ ᱵᱟᱠᱚ ᱛᱤᱸᱜᱩ ᱠᱷᱟᱱ ᱤᱧ ᱦᱚᱸ ᱡᱚᱛᱚ ᱥᱟᱦᱮᱵ ᱥᱚᱸᱜᱮ ᱞᱟᱹᱲᱦᱟᱹᱭ ᱫᱟᱲᱮᱭᱟᱜᱼᱟ, ᱪᱟᱦᱮ ᱦᱟᱭ ᱠᱳᱨᱴ ᱠᱷᱚᱱ ᱞᱟᱹᱲᱦᱟᱹᱭ ᱦᱩᱭᱩᱜ ᱛᱤᱧ, ᱪᱟᱦᱮ ᱥᱩᱯᱨᱤᱢ ᱠᱳᱨᱴ ᱠᱷᱚᱱ ᱞᱟᱹᱲᱦᱟᱹᱭ ᱦᱩᱭᱩᱜ ᱛᱤᱧ᱾ ᱤᱧ ᱵᱟᱹᱧ ᱵᱚᱛᱚᱨ ᱟᱠᱚ ᱠᱟᱱ ᱛᱟᱦᱮᱸᱜᱼᱟ᱾ ᱤᱧ ᱦᱟᱢᱮᱥᱟᱧ ᱢᱮᱱᱮᱫ ᱛᱟᱦᱮᱸᱜᱼᱟ, ᱱᱚᱣᱟ ᱡᱟᱦᱮᱨ ᱛᱷᱟᱱ ᱠᱟᱹᱵᱷᱤ ᱵᱟᱹᱧ ᱟᱫᱚ ᱟᱪᱪᱷᱟ, ᱱᱚᱣᱟ ᱥᱚᱝᱵᱤᱫᱷᱟᱱᱤᱠ ᱫᱚ ᱛᱤᱱᱟᱹᱜ ᱥᱟᱺᱜᱤᱧ ᱢᱩᱵᱷ ᱦᱩᱭ ᱠᱟᱱᱟ? ᱛᱤᱱᱟᱹᱜ ᱡᱷᱟᱹᱞ ᱥᱟᱺᱜᱤᱧ ᱫᱚ ᱵᱟᱝ ᱦᱩᱭ ᱠᱟᱱᱟ, ᱱᱚᱜᱼᱚᱭ 23 ᱛᱟᱹᱨᱤᱠᱷ ᱠᱷᱚᱱ ᱡᱟᱹᱱᱤᱡ ᱥᱩᱨᱩᱣᱟᱛ᱾ 23 ᱠᱷᱚᱱ ᱜᱮ᱾ ᱟᱫᱚ 23 ᱠᱷᱚᱱ ᱟᱫᱚ ᱥᱚᱝᱵᱤᱫᱷᱟᱱᱤᱠ ᱥᱟᱺᱜᱤᱧ ᱯᱮ ᱢᱩᱵᱷ ᱠᱮᱫᱟ ᱱᱚᱰᱮ? ᱱᱤᱛᱚᱜ ᱫᱚ ᱱᱚᱰᱮᱱ ᱠᱚ ᱦᱚᱲ ᱫᱚ ᱯᱩᱨᱟᱹ ᱜᱮ ᱡᱮᱛᱮ ᱠᱚ Hello, check, check, check. Hello, check, hello, check, hello, check, hello, check. ᱛᱤᱱᱟᱹᱜ ᱫᱷᱟᱹᱵᱤᱡ ᱯᱮ ᱞᱟᱦᱟ ᱠᱮᱫᱟ? ᱛᱤᱱᱟᱹᱜ ᱫᱷᱟᱹᱨᱤᱡ ᱞᱮ ᱞᱟᱦᱟ ᱠᱮᱫᱟ? ᱚᱠᱚᱭ ᱠᱚᱯᱮ ᱮᱢᱟᱜ ᱠᱚᱣᱟ? ᱚᱠᱚᱭ ᱠᱚ ᱱᱤᱛᱚᱜ ᱫᱚ ᱮᱱᱛᱮ ᱤᱧ ᱦᱚᱸ ᱵᱟᱹᱧ ᱵᱟᱲᱟᱭ ᱠᱟᱱᱟ, ᱚᱠᱚᱭ ᱠᱚ ᱮᱢᱟᱜ ᱠᱚᱣᱟ ᱵᱚᱞᱮ ᱜᱟᱯᱟ ᱠᱚ ᱢᱟᱱ ᱞᱤᱭᱟ ᱡᱟᱢᱟᱭ᱾ ᱡᱟᱭ ᱱᱤᱛᱚᱜ ᱡᱮᱥᱮ ᱟᱢᱮᱢ ᱢᱮᱱ ᱠᱮᱫᱟ ᱞᱟᱹᱲᱦᱟᱹᱭᱟᱵᱚᱱ, ᱟᱫᱚ ᱪᱮᱫ ᱛᱮᱵᱚᱱ ᱞᱟᱹᱲᱦᱟᱹᱭᱟ? ᱫᱟᱲᱮ ᱛᱮᱵᱚᱱ ᱞᱟᱹᱲᱦᱟᱹᱭᱟ ᱥᱮ ᱢᱮᱱ ᱟᱠᱟᱫ ᱠᱚ ᱛᱟᱞᱣᱟᱨ ᱠᱤ ᱛᱟᱠᱟᱛ ᱥᱮ ᱦᱟᱢᱮᱥᱟ ᱠᱚᱞᱚᱢ ᱠᱤ ᱛᱟᱠᱟᱛ ᱡᱟᱫᱟ ᱦᱮ? ᱟᱫᱚ ᱪᱮᱫ ᱛᱮᱵᱚᱱ ᱞᱟᱹᱲᱦᱟᱹᱭᱟ? ᱵᱟᱝ, ᱵᱟᱱᱟᱨ ᱥᱮᱫ ᱠᱚᱞᱚᱢ ᱠᱤ ᱛᱟᱠᱟᱛ ᱥᱮ ᱞᱟᱦᱟ ᱥᱮᱫ ᱪᱟᱞᱟᱜᱼᱟ᱾ ᱟᱫᱚ ᱠᱚᱞᱚᱢ ᱠᱤ ᱛᱟᱠᱟᱛ ᱥᱮ ᱱᱤᱛᱚᱜ ᱢᱟ ᱡᱮᱥᱮ ᱤᱧ ᱵᱟᱰᱟᱭᱟ ᱵᱚᱞᱮ ᱱᱚᱰᱮ ᱰᱤᱥᱤ ᱦᱚᱸ ᱠᱟᱜᱚᱡᱽ ᱵᱟᱭ ᱧᱟᱢ ᱠᱟᱫᱟ, ᱚᱱᱟ ᱤᱭᱟᱹᱛᱮ ᱵᱟᱝ ᱥᱴᱮᱜ ᱠᱟᱱ ᱛᱟᱦᱮᱸᱫ᱾ ᱟᱫᱚ ᱱᱚᱣᱟ ᱨᱮ ᱟᱢ ᱪᱮᱫ ᱮᱢ ᱢᱮᱱᱟ? ᱧᱮᱞ ᱢᱮ, ᱰᱤᱥᱤ ᱚᱱᱟ ᱠᱟᱜᱚᱡᱽ ᱵᱟᱭ ᱧᱟᱢ ᱠᱟᱜ, ᱚᱱᱟ ᱫᱚ ᱤᱧᱟᱹᱜ ᱜᱟᱹᱞᱛᱤ ᱫᱚ ᱵᱟᱝ ᱠᱟᱱᱟ᱾ ᱡᱚ ᱥᱟᱭᱤᱱ ᱦᱩᱭ ᱠᱟᱱᱟ, ᱚᱱᱟ ᱫᱚ ᱩᱱᱠᱩ ᱠᱚᱠᱚ ᱚᱠᱟ ᱞᱮᱠᱟᱭᱮᱫᱟ, ᱦᱟᱱᱛᱮ ᱫᱟᱠᱚ ᱥᱮ ᱵᱟᱠᱚ ᱦᱟᱱᱛᱮ ᱫᱟ᱾ ᱦᱟᱞᱟᱝᱠᱤ ᱤᱧ ᱵᱞᱚᱠ ᱨᱮ ᱪᱟᱞᱟᱣ ᱠᱟᱛᱮ ᱤᱧ ᱯᱟᱛᱟᱧ ᱦᱟᱛᱟᱣ ᱮᱫᱟ, ᱵᱚᱞᱮ ᱵᱞᱚᱠ ᱨᱮᱦᱚᱸ ᱠᱟᱜᱚᱡᱽ ᱫᱚ ᱵᱟᱠᱚ ᱡᱚᱢᱟ᱾ ᱟᱫᱚ ᱡᱚᱵ ᱛᱟᱠ ᱟᱵᱚ ᱱᱚᱰᱮ ᱜᱮ ᱠᱷᱟᱹᱞᱤ ᱵᱚᱱ ᱵᱟᱹᱭᱥᱤ ᱵᱟᱲᱟᱭᱟ, ᱫᱩᱲᱩᱵ ᱵᱟᱲᱟᱭᱟᱵᱚᱱ, ᱢᱟᱭᱤᱠ ᱨᱮ ᱚᱸᱰᱮ ᱵᱚᱱ ᱨᱚᱲ ᱵᱟᱲᱟᱭᱟ, ᱟᱨ ᱩᱱᱤ ᱢᱟ ᱦᱟᱸᱰᱮ ᱠᱟᱜᱚᱡᱽ ᱟᱵᱚᱣᱟᱜ ᱮᱠᱴᱤᱵᱷᱤᱴᱤ ᱜᱮ ᱵᱟᱭ ᱵᱩᱡᱷᱟᱹᱣ ᱮᱫᱟ, ᱛᱚ ᱟᱵᱚ ᱪᱮᱫ ᱵᱚᱱ ᱢᱮᱱ ᱫᱟᱲᱮᱭᱟᱜ ᱠᱟᱱᱟ? ᱱᱚᱝᱠᱟᱛᱮ ᱟᱵᱚ ᱥᱟᱠᱥᱮᱥ ᱵᱚᱱ ᱧᱟᱢᱟ? ᱱᱚᱣᱟ ᱫᱚ ᱵᱟᱵᱚᱱ ᱧᱟᱢᱟ ᱥᱮ᱾ ᱪᱮᱠᱟᱛᱮ ᱟᱵᱚ ᱦᱟᱭ ᱠᱳᱨᱴ ᱟᱨ ᱥᱩᱯᱨᱤᱢ ᱠᱳᱨᱴ ᱡᱮ ᱟᱵᱚᱣᱟᱜ ᱵᱞᱚᱠ ᱨᱮᱜᱮ ᱠᱟᱜᱚᱡᱽ ᱵᱟᱝ ᱪᱟᱞᱟᱣ ᱠᱟᱱᱟ, ᱛᱚ ᱦᱟᱭ ᱠᱳᱨᱴ ᱚᱠᱟᱛᱮ ᱪᱟᱞᱟᱜᱼᱟ? ᱦᱮᱸ, ᱟᱫᱚ ᱠᱚ ᱢᱮᱛᱟᱣᱟᱹᱧ ᱠᱟᱱᱟ ᱵᱚᱞᱮ ᱱᱤᱭᱟᱹ 28 ᱛᱟᱹᱨᱤᱠᱷ ᱠᱟᱱᱟ, 28 ᱛᱟᱹᱨᱤᱠᱷ ᱵᱚᱞᱮ ᱡᱚ ᱯᱷᱟᱭᱥᱟᱞᱟ ᱦᱩᱭᱩᱜᱼᱟ, ᱚᱱᱟ ᱯᱷᱟᱭᱥᱟᱞᱟ ᱠᱟᱛᱮ ᱜᱮ ᱡᱟᱢᱟ ᱠᱟᱛᱮ ᱠᱚ ᱪᱮᱫ ᱯᱷᱟᱭᱥᱟᱞᱟ ᱦᱩᱭᱩᱜᱼᱟ? Hello, check, hello, check, check, check. ᱵᱚᱞᱮ ᱜᱟᱯᱟ ᱯᱟᱥᱮᱡ ᱥᱤ ᱠᱟᱜᱚᱡᱽ ᱠᱚ ᱡᱚᱢᱟᱣᱟᱭᱟ᱾ ᱠᱚᱱᱯᱷᱟᱨᱢ ᱫᱚ ᱟᱹᱣᱨᱤ ᱠᱚ ᱞᱟᱹᱭᱟᱹᱧᱟ ᱤᱧ ᱦᱚᱸ ᱵᱚᱞᱮ, ᱟᱨ ᱠᱷᱟᱡ ᱤᱧ ᱫᱚᱧ ᱵᱟᱲᱟᱭᱟ ᱵᱚᱞᱮ ᱜᱟᱯᱟ᱾ ᱵᱟᱹᱭᱥᱤ ᱨᱮ ᱟᱢ ᱦᱚᱸ ᱛᱟᱦᱮᱸ ᱠᱟᱱᱟ, ᱠᱚᱱᱯᱷᱟᱨᱢ ᱫᱚ ᱵᱟᱢ ᱵᱟᱲᱟᱭᱟ᱾ ᱠᱟᱜᱚᱡᱽ ᱫᱚ ᱱᱚᱣᱟ ᱫᱚ, ᱠᱟᱜᱚᱡᱽ ᱫᱚ ᱱᱚᱣᱟ ᱦᱟᱹᱵᱤᱡ ᱫᱚ ᱪᱟᱞᱟᱣ ᱟᱠᱟᱱ ᱜᱮᱭᱟ, ᱜᱚᱴᱟ ᱡᱮᱞᱟ ᱨᱮ ᱵᱟᱹᱧ ᱨᱚᱲ ᱫᱟᱲᱮᱭᱟᱫᱟ᱾ ᱚᱱᱟ ᱤᱭᱟᱹᱛᱮ ᱥᱟᱹᱨᱤᱜᱮ ᱤᱧ ᱴᱷᱮᱱ ᱠᱷᱚᱱ ᱚᱱᱟ ᱵᱷᱩᱞ ᱜᱟᱹᱞᱛᱤ ᱦᱩᱭ ᱟᱠᱟᱱ ᱛᱟᱦᱮᱸᱫ᱾ ᱛᱤᱱᱟᱹᱜ ᱛᱤᱱᱟᱹᱜ ᱢᱟᱹᱡᱷᱤ ᱵᱟᱵᱟ ᱠᱚ ᱦᱮᱡ ᱟᱠᱟᱱ ᱛᱟᱦᱮᱱᱟ, ᱫᱤᱥᱚᱢ ᱯᱮᱲᱟ ᱠᱚ ᱦᱮᱡ ᱟᱠᱟᱱ ᱛᱟᱵᱚᱱ ᱛᱟᱦᱮᱱᱟ, ᱩᱱᱠᱩ ᱯᱟᱥᱮᱡ ᱤᱧ ᱦᱚᱸ ᱟᱹᱰᱤ ᱟᱸᱴ ᱠᱚ, ᱢᱟᱱᱮ ᱠᱚ ᱟᱥᱠᱮᱛᱮᱱ ᱛᱟᱠᱚᱣᱟ, ᱪᱮᱫᱟᱜ ᱱᱚᱰᱮ ᱫᱚ ᱯᱨᱚᱛᱤᱱᱤᱫᱷᱤ ᱠᱟᱱᱟᱭ᱾ 23 ᱛᱟᱹᱨᱤᱠᱷ ᱠᱷᱚᱱ 24 ᱛᱟᱹᱨᱤᱠᱷ ᱫᱷᱟᱹᱵᱤᱡ ᱫᱚ ᱵᱟᱭ ᱧᱟᱢ ᱠᱟᱜ᱾ ᱵᱟᱝ, ᱛᱤᱱᱟᱹᱜ ᱛᱟᱹᱨᱤᱠᱷ ᱵᱚᱱ ᱪᱟᱞᱟᱣ ᱠᱟᱱᱟ ᱵᱚᱨᱟᱪᱤ? ᱦᱳᱭ, ᱧᱟᱢ ᱟᱠᱟᱫ᱾ ᱟᱞᱮ ᱨᱟᱸᱪᱤ ᱞᱮ ᱪᱟᱞᱟᱣ ᱞᱮᱱᱟ ᱱᱚᱣᱟ ᱟᱵᱮᱫᱚᱱ ᱮᱢᱚᱜ ᱞᱟᱹᱜᱤᱫ ᱜᱮ᱾ ᱟᱫᱚ ᱟᱞᱮ ᱞᱮ ᱛᱤᱱᱟᱹᱜ ᱛᱟᱹᱨᱤᱠᱷ ᱛᱟᱦᱮᱸ ᱠᱟᱱᱟ ᱵᱚᱞᱮ, ᱟᱞᱮ ᱞᱮ ᱮᱢ ᱦᱚᱴᱚ ᱠᱟᱜᱼᱟ᱾ ᱱᱚᱰᱮ ᱨᱤᱥᱤ ᱞᱮ ᱮᱢ ᱦᱚᱴᱚ ᱠᱟᱫᱮᱭᱟ ᱟᱵᱮᱫᱚᱱ, ᱟᱫᱚ ᱟᱞᱮ ᱞᱮ ᱪᱟᱞᱟᱣ ᱠᱟᱱᱟ᱾ ᱨᱤᱥᱤ ᱦᱚᱸ ᱫᱚ ᱞᱟᱥᱴ ᱨᱮ ᱛᱟᱦᱮᱸ ᱠᱟᱱᱟ᱾ ᱛᱤᱦᱤᱧ ᱦᱚᱸ ᱤᱧ ᱫᱩᱠ ᱨᱮᱜᱤᱧ ᱛᱟᱦᱮᱸ ᱠᱟᱱᱟ᱾ ᱛᱤᱦᱤᱧ ᱦᱚᱸ ᱢᱟᱢᱟ ᱨᱮᱱ ᱚᱲᱟᱜ ᱵᱟᱹᱲᱤᱡ ᱟᱠᱟᱱᱟ᱾ ᱪᱮᱫᱟᱜ ᱛᱤᱦᱤᱧ ᱫᱚ ᱞᱟᱥᱴ ᱫᱤᱱ ᱛᱟᱦᱮᱸ ᱠᱟᱱ ᱛᱮ ᱚᱱᱟᱛᱮᱧ ᱢᱮᱱ ᱠᱮᱫᱟ ᱛᱤᱦᱤᱧ ᱫᱚ ᱪᱟᱞᱟᱣ ᱞᱮᱱᱟ, ᱚᱱᱟᱛᱮ ᱤᱧ ᱢᱮᱱ ᱠᱮᱫᱟ ᱱᱚᱰᱮ ᱜᱤᱧ ᱦᱤᱡᱩᱜᱼᱟ᱾ ᱵᱟᱵᱟ ᱮᱠᱫᱚᱢ ᱵᱳᱭᱴᱷᱚᱠ ᱨᱮ ᱤᱧ ᱵᱟᱹᱧ ᱥᱮᱞᱮᱫ ᱟᱠᱟᱱᱟ, ᱱᱚᱰᱮᱧ ᱥᱟᱢᱤᱞ ᱟᱠᱟᱱᱟ᱾ ᱡᱚᱛᱚ ᱦᱚᱲᱟᱜ ᱫᱤᱥᱚᱢ ᱯᱮᱲᱟᱣᱟᱜ ᱢᱚᱱᱮ ᱦᱚᱸ ᱯᱟᱥᱮᱡ ᱟᱥᱠᱮᱛᱚᱜ ᱠᱟᱱᱟ, ᱪᱮᱫᱟᱜ ᱱᱚᱰᱮ ᱦᱟᱹᱨᱭᱟᱹᱲ ᱨᱮᱱ ᱯᱨᱚᱛᱤᱱᱤᱫᱷᱤ ᱠᱟᱱᱟᱭᱮ, ᱩᱱᱟᱹᱜ ᱟᱭᱟᱜ ᱯᱚᱧᱪᱟᱭᱮᱛ ᱨᱮᱱ ᱦᱚᱲ ᱠᱚ ᱡᱟᱨᱣᱟ ᱟᱠᱟᱱᱟ ᱟᱨ ᱱᱚᱰᱮ ᱟᱡ ᱵᱟᱵᱚᱱ